ᱥᱟᱱᱟᱢ ᱠᱚᱜᱮ ᱡᱚᱦᱟᱨ᱾ ᱥᱟᱱᱛᱟᱞᱤ ᱟᱲᱟᱝ ᱭᱩᱴᱩᱵᱽ ᱪᱮᱱᱮᱞ ᱨᱤᱧ ᱟᱛᱟᱝ ᱫᱟᱨᱟᱢᱮᱫ ᱯᱮᱭᱟ᱾ ᱛᱚ ᱛᱮᱦᱮᱧ ᱫᱚᱵᱚᱱ ᱜᱟᱞᱢᱟᱨᱟᱣᱟ ᱢᱤᱫᱴᱮᱱ ᱟᱵᱚᱣᱟᱜ ᱥᱚᱢᱟᱡᱽ ᱨᱮᱱᱟᱜ ᱵᱷᱟᱹᱜᱤᱭᱟᱜ ᱠᱟᱹᱢᱤ ᱵᱟᱵᱚᱫ ᱛᱮ, ᱡᱟᱦᱟᱸ ᱫᱚ ᱯᱟᱞᱮ ᱠᱟᱹᱡ ᱦᱚᱲ ᱫᱚ ᱩᱱᱟᱹᱜ ᱵᱮᱥ ᱵᱟᱠᱚ ᱢᱟᱱᱟᱣᱮᱫᱼᱟ ᱟᱨ ᱩᱱᱟᱹᱜ ᱵᱟᱠᱚ ᱥᱚᱱᱢᱟᱱᱮᱫᱼᱟ᱾ ᱚᱱᱟ ᱫᱚ ᱠᱟᱱᱟ, ᱡᱮᱢᱚᱱ ᱦᱤᱱᱫᱩ ᱠᱚ ᱫᱟᱠᱟ ᱡᱚᱢ ᱢᱟᱲᱟᱝ ᱨᱮᱠᱚ ᱱᱮᱦᱚᱨ ᱛᱟᱦᱮᱱᱟ ᱥᱮ ᱯᱨᱟᱨᱛᱷᱚᱱᱟᱭ ᱛᱟᱦᱮᱱᱟᱠᱚ ᱵᱚᱸᱜᱟ ᱵᱩᱨᱩ ᱴᱷᱮᱱ᱾ ᱩᱱᱠᱩ ᱠᱚ ᱢᱮᱱ ᱛᱟᱦᱮᱱᱟ ᱡᱮ ᱱᱤᱛ ᱫᱚ ᱱᱚᱣᱟ ᱫᱟᱠᱟ ᱞᱮ ᱡᱚᱢᱮᱜᱼᱟ, ᱛᱚ ᱟᱞᱮ ᱵᱷᱟᱹᱜᱤᱛᱮ ᱡᱮᱢᱚᱱ ᱦᱚᱲᱢᱚ ᱠᱚ ᱵᱮᱱᱟᱣ ᱠᱚᱜ ᱛᱟᱞᱮ ᱥᱮ ᱥᱩᱠ ᱥᱩᱵᱤᱫᱷᱟ ᱨᱮ ᱛᱟᱦᱮᱱ ᱢᱟ᱾ ᱢᱮᱱᱠᱷᱟᱱ ᱩᱱᱠᱩᱣᱟᱜ ᱧᱮᱞ ᱠᱟᱛᱮ ᱟᱵᱚᱣᱟᱜ ᱥᱚᱢᱟᱡᱽ ᱨᱮᱱ ᱟᱹᱰᱤ ᱟᱭᱢᱟ ᱦᱚᱲᱟᱜ ᱱᱚᱣᱟ ᱢᱚᱱᱮ ᱢᱮᱱᱟᱜᱼᱟ ᱡᱮ ᱟᱵᱚᱣᱟᱜ ᱫᱚ ᱚᱱᱠᱟ ᱵᱟᱹᱱᱩᱜᱼᱟ᱾ ᱚᱱᱟ ᱞᱮᱠᱟᱜᱮ ᱤᱥᱟᱹᱭ ᱫᱷᱚᱨᱚᱢ ᱨᱮᱱ ᱦᱚᱸ, ᱩᱱᱠᱩ ᱦᱚᱸ ᱟᱠᱚᱣᱟᱜ ᱞᱮᱠᱟᱛᱮ ᱢᱮᱱᱟᱜᱼᱟ ᱡᱮ ᱫᱟᱠᱟ ᱡᱚᱢ ᱞᱟᱦᱟᱨᱮ ᱩᱱᱠᱩ ᱦᱚᱸᱠᱚ ᱱᱮᱦᱚᱨ ᱛᱟᱦᱮᱱᱟ᱾ ᱚᱱᱠᱟᱜᱮ ᱢᱩᱥᱞᱟᱹ ᱠᱚᱦᱚᱸ ᱫᱟᱠᱟ ᱡᱚᱢ ᱞᱟᱦᱟᱨᱮ ᱪᱮᱫ ᱠᱚᱪᱚ ᱟᱹᱰᱤ ᱟᱭᱢᱟ ᱠᱚ ᱵᱟᱠᱷᱮᱲ ᱛᱟᱦᱮᱱᱟ᱾ ᱢᱮᱱᱠᱷᱟᱱ ᱪᱮᱫ ᱟᱵᱚᱣᱟᱜ ᱫᱷᱚᱨᱚᱢ ᱨᱮᱫᱚ ᱚᱱᱠᱟ ᱫᱚ ᱵᱟᱹᱱᱩᱜᱼᱟ? ᱟᱹᱰᱤ ᱰᱷᱮᱨ ᱦᱚᱲᱟᱜ ᱱᱚᱣᱟ ᱦᱩᱫᱤᱥ ᱢᱮᱱᱟᱜ ᱛᱟᱠᱚᱣᱟ ᱡᱮ ᱵᱟᱝᱟ, ᱩᱱᱠᱩᱣᱟᱜ ᱜᱮ ᱥᱚᱨᱮᱥᱟ᱾ ᱢᱮᱱᱠᱷᱟᱱ ᱤᱧᱟᱹᱜ ᱢᱮᱱ ᱞᱮᱠᱟᱛᱮ ᱡᱮ ᱟᱵᱚᱨᱮᱱ ᱦᱟᱯᱲᱟᱢ ᱠᱚ ᱟᱵᱚ ᱦᱚᱸ ᱟᱹᱰᱤ ᱥᱚᱨᱮᱥ ᱥᱚᱨᱮᱥ ᱡᱤᱱᱤᱥ ᱠᱚ ᱫᱚᱦᱚ ᱦᱚᱴᱚ ᱟᱠᱟᱫ ᱵᱚᱱᱟ᱾ ᱡᱮᱢᱚᱱ ᱟᱵᱚᱣᱟᱜ ᱫᱷᱚᱨᱚᱢ ᱨᱮ ᱢᱮᱱᱟᱜᱼᱟ, ᱟᱵᱚᱣᱟᱜ ᱥᱟᱱᱛᱟᱲ ᱟᱹᱫᱤᱵᱟᱹᱥᱤ ᱨᱮᱫᱚ ᱢᱮᱱᱟᱜᱼᱟ ᱡᱮ ᱫᱟᱠᱟ ᱡᱚᱠᱷᱚᱱᱮᱢ ᱡᱚᱢᱟ, ᱫᱟᱠᱟ ᱡᱚᱢ ᱢᱟᱲᱟᱝ ᱨᱮ ᱟᱢ ᱠᱟᱹᱡ ᱪᱩᱞᱩᱝ ᱫᱟᱠᱟ ᱢᱤᱫ ᱵᱟᱨ ᱥᱟᱹᱠᱲᱤ ᱜᱟᱱ ᱟᱢ ᱚᱛ ᱨᱮ ᱦᱤᱨᱤᱡ ᱦᱩᱭᱩᱜ ᱛᱟᱢᱟ᱾ ᱢᱮᱱᱠᱷᱟᱱ ᱱᱤᱛᱚᱜ ᱧᱮᱞᱚᱜ ᱠᱟᱱᱟ ᱟᱹᱰᱤ ᱟᱭᱢᱟ ᱦᱚᱲ ᱚᱱᱟ ᱚᱛ ᱨᱮ ᱵᱟᱠᱚ ᱦᱤᱨᱤᱡ ᱮᱫᱟ᱾ ᱪᱮᱫᱟᱜ? ᱢᱮᱱᱮᱫ ᱠᱚ ᱱᱚᱣᱟ ᱫᱚ ᱫᱚᱨᱠᱟᱨ ᱵᱟᱹᱱᱩᱜᱼᱟ᱾ ᱢᱮᱱᱠᱷᱟᱱ ᱚᱱᱟ ᱡᱟᱭᱜᱟ ᱨᱮᱜᱮ ᱡᱩᱫᱤ ᱢᱩᱥᱞᱟᱹᱣᱟᱜ ᱠᱚ ᱧᱮᱞ ᱞᱮᱠᱷᱟᱡ, ᱚᱱᱟ ᱫᱚᱠᱚ ᱢᱮᱱᱟ, "ᱵᱟ, ᱩᱱᱤ ᱫᱚ ᱫᱷᱚᱨᱚᱢᱮ ᱠᱟᱹᱢᱤᱭᱮᱫᱼᱟ, ᱩᱱᱤᱭᱟᱜ ᱫᱚ ᱵᱮᱥ ᱜᱮᱛᱟᱭᱟ᱾" ᱱᱩᱠᱩ ᱦᱤᱱᱫᱩ ᱠᱚᱣᱟᱜ ᱠᱚ ᱧᱮᱞ ᱞᱮᱠᱷᱟᱡ, ᱚᱱᱟ ᱦᱚᱸᱠᱚ ᱢᱮᱱᱟ, "ᱩᱱᱤᱭᱟᱜ ᱫᱚ ᱵᱮᱥ ᱜᱮᱛᱟᱭᱟ᱾" ᱢᱮᱱᱠᱷᱟᱱ ᱟᱵᱚᱣᱟᱜ ᱦᱚᱸᱛᱚ ᱵᱮᱥ ᱜᱮᱭᱟ᱾ ᱟᱵᱚᱣᱟᱜ ᱜᱚ-ᱵᱟᱵᱟ ᱥᱚᱢᱚᱭ ᱨᱮᱫᱚ ᱛᱟᱦᱮᱸ ᱠᱟᱱᱟ ᱡᱮ ᱩᱱᱠᱩ ᱠᱚ ᱡᱚᱠᱷᱚᱱ ᱜᱮ ᱫᱟᱠᱟ ᱠᱚ ᱡᱚᱢᱮᱫ ᱛᱟᱦᱮᱱᱟ, ᱛᱚᱠᱷᱚᱱ ᱜᱮ ᱵᱟᱨ ᱥᱟᱹᱠᱲᱤ ᱜᱟᱱ ᱚᱛ ᱨᱮᱠᱚ ᱧᱩᱨᱩᱭᱮᱫ ᱛᱟᱦᱮᱱᱟ᱾ ᱚᱱᱟ ᱫᱚ ᱦᱩᱭᱮᱱᱟ ᱡᱮ ᱟᱵᱚ ᱫᱚ ᱟᱵᱚ ᱡᱟᱦᱟᱱᱟᱜ ᱜᱮᱵᱚ ᱡᱚᱢ, ᱚᱱᱟ ᱢᱟᱲᱟᱝ ᱨᱮ ᱟᱵᱚ ᱦᱟᱯᱲᱟᱢ ᱠᱚᱵᱚ ᱮᱢᱟ ᱠᱚ ᱛᱟᱦᱮᱱᱟ, ᱟᱵᱚᱨᱮᱱ ᱵᱚᱸᱜᱟ ᱵᱩᱨᱩ ᱵᱚ ᱮᱢᱟ ᱠᱚᱣᱟ᱾ ᱛᱚᱵᱮ ᱤᱧ ᱥᱮᱫ ᱠᱷᱚᱱ ᱱᱚᱣᱟᱧ ᱢᱮᱱᱟ ᱡᱮ ᱟᱵᱚ ᱱᱚᱣᱟ ᱵᱚᱱ ᱫᱚᱦᱚᱭ ᱢᱟ ᱟᱨ ᱵᱟᱵᱚᱱ ᱞᱟᱡᱟᱜ ᱢᱟ᱾ ᱡᱟᱦᱟᱸ ᱨᱮᱜᱮ ᱵᱚᱱ ᱡᱚᱢ, ᱪᱟᱦᱮ ᱫᱤᱠᱩ ᱚᱲᱟᱜ ᱨᱮᱵᱚᱱ ᱡᱚᱢ, ᱪᱟᱦᱮ ᱡᱟᱦᱟᱸ ᱞᱮᱠᱟᱱ ᱚᱲᱟᱜ ᱨᱮᱜᱮ ᱵᱚᱱ ᱡᱚᱢ, ᱵᱟᱡᱟᱨ ᱨᱮ, ᱟᱹᱛᱩ ᱨᱮ, ᱛᱚ ᱱᱚᱣᱟ ᱫᱚᱵᱚᱱ ᱠᱟᱹᱢᱤ ᱢᱟ᱾ ᱚᱱᱟ ᱥᱟᱶᱛᱮ ᱡᱮᱢᱚᱱ ᱫᱟᱠᱟ ᱤᱛᱟᱹᱫ, ᱱᱚᱣᱟ ᱦᱚᱸ ᱟᱵᱚ ᱥᱮᱫᱟᱭ ᱠᱷᱚᱱ ᱛᱟᱦᱮᱸ ᱠᱟᱱᱟ ᱡᱮ ᱡᱟᱦᱟᱸ ᱯᱮᱲᱟ ᱚᱲᱟᱜ ᱜᱮᱢ ᱛᱟᱦᱮᱱᱟ, ᱪᱚ ᱠᱟᱹᱡ ᱪᱩᱞᱩᱝ ᱫᱟᱠᱟ ᱫᱚ ᱤᱛᱟᱹᱫ ᱢᱮ᱾ ᱟᱨ ᱱᱚᱣᱟ ᱫᱚ ᱪᱮᱫᱟᱜ? ᱟᱵᱚᱨᱮᱱ ᱦᱟᱯᱲᱟᱢ ᱠᱚ ᱛᱤᱱᱟᱹᱜ ᱵᱮᱥ ᱦᱩᱫᱤᱥᱟᱱ ᱠᱚ ᱛᱟᱦᱮᱸ ᱠᱟᱱᱟ, ᱡᱮ ᱚᱱᱟ ᱚᱲᱟᱜ ᱨᱮ ᱥᱮᱛᱟ, ᱯᱩᱥᱤ, ᱥᱤᱢ ᱠᱚᱠᱚ ᱛᱟᱦᱮᱱᱟ᱾ ᱩᱱᱠᱩᱣᱟᱜ ᱫᱚ ᱟᱥ ᱛᱟᱦᱮᱱᱟ, ᱡᱟᱦᱟᱸᱭ ᱜᱮ ᱚᱱᱟ ᱚᱲᱟᱜ ᱨᱮ ᱡᱚᱢᱮᱜᱼᱟ, ᱡᱮ ᱩᱱᱤ ᱱᱟᱥᱮᱱᱟᱜ ᱮ ᱥᱟᱨᱮᱡ ᱟᱹᱧᱟ, ᱡᱮ ᱚᱱᱟᱧ ᱡᱚᱢᱟ᱾ ᱚᱱᱟᱛᱮ ᱢᱟᱲᱟᱝ ᱠᱷᱚᱡ ᱜᱮ ᱡᱚᱠᱷᱚᱱ ᱫᱟᱠᱟ ᱡᱚᱢ ᱵᱚ ᱵᱚᱞᱚᱜᱼᱟ, ᱩᱱ ᱠᱷᱚᱡ ᱜᱮ ᱥᱮᱛᱟ ᱵᱟᱲᱜᱮ ᱥᱮᱫ ᱨᱮ ᱥᱮ ᱠᱩᱞᱦᱤ ᱥᱮᱫ ᱨᱮᱠᱚ ᱛᱟᱲᱟᱜ ᱠᱚᱜᱼᱟ᱾ ᱡᱚᱠᱷᱚᱱ ᱜᱮ ᱟᱵᱚ ᱫᱟᱠᱟ ᱡᱚᱢ ᱠᱟᱛᱮ ᱵᱚ ᱩᱰᱩᱠᱚᱜᱼᱟ ᱟᱹᱨᱩᱵ ᱞᱟᱹᱜᱤᱫ, ᱟᱵᱚ ᱥᱩᱨ ᱨᱮᱠᱚ ᱧᱩᱨ ᱦᱤᱡᱩᱜᱼᱟ᱾ ᱛᱚ ᱟᱵᱚ ᱢᱟᱵᱚ ᱢᱮᱱ ᱜᱮ ᱡᱮ ᱟᱵᱚᱨᱮᱱ ᱵᱚᱸᱜᱟ ᱵᱩᱨᱩ ᱢᱟ ᱥᱮᱛᱟ, ᱯᱩᱥᱤ, ᱥᱤᱢ ᱪᱷᱤᱱ ᱛᱮᱜᱮ ᱠᱚ ᱦᱤᱡᱩᱜᱼᱟ᱾ ᱛᱚᱵᱮ ᱠᱷᱟᱱ ᱤᱛᱟᱹᱫ ᱞᱮᱠᱷᱟᱡ ᱛᱤᱱᱟᱹᱜ ᱵᱮᱥ ᱦᱩᱭᱩᱜᱼᱟ, ᱡᱮ ᱩᱱᱠᱩ ᱧᱩᱛᱩᱢ ᱛᱮ ᱟᱵᱚ ᱚᱸᱰᱮ ᱵᱚ ᱮᱢᱟ ᱠᱚ ᱠᱟᱱᱟ ᱟᱨ ᱚᱱᱟ ᱡᱚᱢ ᱠᱟᱛᱮ ᱠᱚ ᱪᱟᱞᱟᱜᱼᱟ᱾ ᱛᱚ ᱚᱱᱟ ᱤᱭᱟᱹᱛᱮ ᱤᱧᱟᱹᱜ ᱢᱮᱱ ᱞᱮᱠᱟ ᱛᱮᱫᱚ ᱟᱵᱚᱣᱟᱜ ᱫᱷᱚᱨᱚᱢ ᱟᱨ ᱟᱵᱚᱣᱟᱜ ᱠᱟᱹᱢᱤ ᱦᱚᱨᱟ ᱫᱚ ᱟᱹᱰᱤ ᱜᱮ ᱥᱚᱨᱮᱥ ᱜᱮᱭᱟ, ᱡᱚᱛᱚ ᱫᱷᱚᱨᱚᱢ ᱠᱷᱚᱱᱟᱜ ᱥᱚᱨᱮᱥ ᱜᱮᱭᱟ᱾ ᱟᱵᱚᱨᱮᱱ ᱦᱟᱯᱲᱟᱢ ᱠᱚ ᱡᱟᱦᱟᱱᱟᱜ ᱜᱮᱠᱚ ᱫᱚᱦᱚ ᱟᱠᱟᱫ ᱵᱚᱱᱟ, ᱥᱚᱨᱮᱥᱟᱜ ᱜᱮᱠᱚ ᱫᱚᱦᱚ ᱟᱠᱟᱫ ᱵᱚᱱᱟ᱾ ᱚᱱᱟᱛᱮ ᱟᱵᱚ ᱫᱚ ᱵᱟᱹᱲᱤᱡ ᱵᱟᱵᱚᱱ ᱩᱭᱦᱟᱹᱨ ᱢᱟ᱾ ᱟᱨ ᱱᱚᱣᱟ ᱵᱟᱵᱚᱱ ᱢᱮᱱ ᱢᱟ ᱡᱮ ᱟᱞᱮᱭᱟᱜ ᱫᱷᱚᱨᱚᱢ ᱨᱮ ᱥᱮ ᱟᱞᱮᱭᱟᱜ ᱟᱹᱨᱤᱪᱟᱹᱞᱤ ᱨᱮᱫᱚ ᱱᱚᱣᱟ ᱠᱟᱛᱷᱟ ᱵᱟᱹᱱᱩᱜᱼᱟ᱾ ᱥᱟᱱᱟᱢᱟᱜ ᱟᱵᱚᱣᱟᱜ ᱟᱹᱨᱤᱪᱟᱹᱞᱤ ᱨᱮ, ᱟᱵᱚᱣᱟᱜ ᱫᱷᱚᱨᱚᱢ ᱨᱮ ᱢᱮᱱᱟᱜᱼᱟ, ᱢᱮᱱᱠᱷᱟᱱ ᱚᱱᱟ ᱩᱨᱩᱢ ᱫᱚᱨᱠᱟᱨ ᱠᱟᱱ ᱛᱟᱵᱚᱱᱟ᱾ ᱟᱨ ᱩᱨᱩᱢ ᱠᱟᱛᱮ ᱚᱱᱠᱟ ᱠᱟᱹᱢᱤ ᱞᱟᱹᱠᱛᱤ ᱠᱟᱱ ᱛᱟᱵᱚᱱᱟ, ᱡᱮᱢᱚᱱ ᱮᱴᱟᱜ ᱫᱷᱚᱨᱚᱢ ᱨᱮᱱ ᱦᱚᱲ ᱦᱚᱸ ᱟᱵᱚ ᱠᱚ ᱧᱮᱞ ᱠᱟᱛᱮ ᱚᱱᱟ ᱵᱮᱥ ᱠᱚ ᱢᱟᱱᱟᱣ ᱛᱟᱵᱚᱱ᱾ ᱢᱮᱱᱠᱷᱟᱱ ᱟᱵᱚ ᱜᱮ ᱡᱩᱫᱤ ᱚᱱᱟ ᱵᱮᱥ ᱵᱟᱵᱚᱱ ᱢᱟᱱᱟᱣᱟ, ᱛᱚ ᱦᱚᱲ ᱫᱚ ᱪᱤᱠᱟᱹᱛᱮ ᱵᱮᱥ ᱠᱚ ᱢᱟᱱᱟᱣ ᱫᱟᱲᱮᱭᱟᱜ ᱛᱟᱵᱚᱱᱟ? ᱛᱚ ᱚᱱᱟᱛᱮ ᱟᱵᱚ ᱫᱚ ᱟᱵᱚᱣᱟᱜ ᱵᱚᱱ ᱧᱮᱞ ᱩᱨᱩᱢ ᱢᱟ ᱟᱨ ᱚᱱᱟ ᱵᱮᱥ ᱢᱚᱱᱮ ᱠᱟᱛᱮ ᱵᱚᱱ ᱠᱟᱹᱢᱤ ᱢᱟ ᱟᱨ ᱵᱟᱵᱚᱱ ᱞᱟᱡᱟᱜ ᱢᱟ, ᱛᱚᱵᱮ ᱠᱷᱟᱱ ᱮᱴᱟᱜ ᱫᱷᱚᱨᱚᱢ ᱨᱮᱱ ᱦᱚᱸ ᱟᱵᱚ ᱵᱮᱥ ᱠᱚ ᱢᱟᱱᱟᱣ ᱵᱚᱱᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱡᱚᱦᱟᱨ᱾